Lecture material number 16 under ILMS BU MA in Santali, semester second, course paper number SNT 204, CBCS, Santal Culture, Bakher, prepared by Ratan Hembrom. ᱡᱤᱞᱤᱧ ᱰᱟᱦᱟᱨ ᱱᱟᱹᱭ ᱜᱷᱟᱴ ᱨᱮ ᱯᱤᱸᱰ ᱵᱚᱸᱜᱟ ᱵᱟᱠᱷᱮᱬ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱯᱤᱸᱰ ᱵᱚᱸᱜᱟ ᱧᱩᱛᱩᱢ ᱛᱮ ᱟᱛᱟ ᱠᱚ, ᱛᱟᱞᱥᱟ ᱠᱚ, ᱯᱤᱴᱷᱟᱹ ᱠᱚ, ᱞᱟᱴᱷᱟ ᱠᱚ ᱮᱢᱟᱢ ᱠᱟᱱ ᱪᱟᱞᱟᱢ ᱠᱟᱱᱟᱞᱮ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱤᱱᱟᱹ ᱠᱟᱛᱮ ᱟᱞᱮ ᱦᱚᱸᱞᱮ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱚᱪᱚ ᱜᱟᱲᱦᱟᱣ ᱚᱪᱚᱭᱟ ᱜᱚᱸᱥᱟᱭ᱾ ᱡᱚᱦᱟᱨ᱾ Next, lecture material number 17 under ILMS BU MA in Santali, semester second, paper course number SNT 204, CBCS, Santal Culture, Bakhen, prepared by Ratan Hembrom. ᱡᱤᱞᱤᱧ ᱦᱚᱨ ᱥᱮ ᱰᱟᱦᱟᱨ ᱨᱩᱣᱟᱹᱲ ᱡᱚᱦᱚᱜ ᱥᱮ ᱨᱩᱣᱟᱹᱲ ᱠᱟᱛᱮ ᱠᱩᱞᱦᱤ ᱢᱩᱪᱟᱹᱫ ᱨᱮ ᱥᱤᱢ ᱠᱩᱴᱟᱹᱢ ᱵᱚᱸᱜᱟ ᱵᱟᱠᱷᱮᱬ᱾ ᱡᱚᱦᱟᱨ ᱜᱚᱸᱥᱟᱭ, ᱟᱢ ᱜᱮ ᱢᱟ ᱱᱤᱛ ᱫᱚᱢ ᱵᱚᱸᱜᱟ ᱛᱟᱞᱟᱭᱮᱱᱟ᱾ ᱱᱮ ᱮᱱᱫᱚ ᱥᱤᱢ ᱯᱤᱭᱟᱹᱜ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱤᱱᱟᱹ ᱠᱟᱛᱮ ᱟᱞᱮ ᱦᱚᱸᱞᱮ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱚᱪᱚ ᱵᱤᱨᱡᱟᱹᱣ ᱚᱪᱚᱭᱟ᱾ ᱫᱮ ᱮᱱᱫᱚ ᱦᱚᱨ ᱜᱤᱛᱤᱡ ᱵᱤᱨ ᱜᱤᱛᱤᱡ, ᱴᱟᱴᱠᱟ ᱟᱞᱚ ᱵᱤᱲᱠᱤ ᱟᱞᱚ, ᱵᱤᱧ ᱠᱚ ᱠᱤᱫᱤᱧ ᱠᱚᱢ ᱞᱮᱱ ᱠᱟᱠᱚ ᱛᱮᱱ ᱠᱟᱠᱚᱣᱟ᱾ ᱫᱮ ᱮᱱᱫᱚ ᱦᱚᱭ ᱜᱮ ᱛᱤ ᱦᱚᱭ ᱜᱮ ᱡᱟᱸᱜᱟ, ᱢᱮᱲᱦᱮᱫ ᱛᱤ ᱢᱮᱲᱦᱮᱫ ᱡᱟᱸᱜᱟ, ᱟᱹᱭᱩᱨ ᱤᱫᱤ ᱥᱩᱛᱩᱜ ᱤᱫᱤ, ᱛᱟᱞᱟ ᱚᱲᱟᱜ ᱴᱷᱟᱹᱭ ᱜᱮᱢ ᱥᱮᱴᱮᱨ ᱠᱟᱞᱮᱭᱟ᱾ ᱜᱚᱸᱥᱟᱭ ᱡᱚᱦᱟᱨ᱾ Next, lecture material number 18 under ILMS BU, MA in Santali, semester second, paper course number SNT 204, CBCS, Santal Culture, ᱵᱟᱠᱷᱮᱬ, prepared by Ratan Hembrom. ᱡᱤᱞᱤᱧ ᱦᱚᱨ ᱠᱷᱚᱱ ᱨᱩᱣᱟᱹᱲ ᱠᱟᱛᱮ ᱚᱲᱟᱜ ᱨᱮ ᱦᱟᱺᱰᱤ ᱵᱚᱸᱜᱟ ᱵᱟᱠᱷᱮᱬ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱱᱟᱹᱭ ᱠᱷᱚᱱ ᱨᱩᱣᱟᱹᱲᱮᱱ ᱧᱩᱛᱩᱢ ᱛᱮ ᱡᱷᱟᱨ ᱫᱟᱜ ᱛᱟᱯᱟᱝ ᱫᱟᱜ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱮ ᱛᱮᱞᱟ ᱠᱮᱭᱟᱢ᱾ ᱫᱮ ᱮᱱᱫᱚ ᱱᱩᱭ ᱦᱚᱸ ᱟᱯᱮ ᱥᱟᱶ ᱥᱮᱞᱮᱫ ᱮᱱ ᱜᱩᱴᱤᱭᱮᱱᱟᱭ, ᱛᱟᱞᱟ ᱚᱲᱟᱜ ᱟᱥᱚᱱ ᱨᱮᱯᱮ ᱴᱷᱟᱹᱭ ᱠᱟᱭ ᱴᱷᱮᱢᱟ ᱠᱟᱭᱟ᱾ ᱡᱚᱛᱚ ᱜᱮ ᱫᱤᱱ ᱟᱠᱟᱱ ᱫᱤᱱ ᱟᱠᱟᱱ ᱛᱟᱦᱮᱸ ᱠᱚᱜ ᱯᱮ ᱜᱚᱸᱥᱟᱭ᱾ ᱡᱚᱦᱟᱨ᱾